ᱡᱚᱦᱟᱨ, ᱡᱚᱦᱟᱨ᱾ ᱡᱚᱦᱟᱨ, ᱡᱚᱦᱟᱨ᱾ ᱢᱟᱨᱟᱝ ᱵᱩᱨᱩ᱾ ᱢᱟᱨᱟᱝ ᱵᱩᱨᱩ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱡᱟᱦᱮᱨ ᱟᱭᱳ᱾ ᱡᱟᱦᱮᱨ ᱟᱭᱳ᱾ ᱡᱚᱦᱟᱨ ᱟᱛᱟᱝ ᱛᱟᱞᱮ ᱵᱮᱱ᱾ ᱡᱚᱦᱟᱨ ᱟᱛᱟᱝ ᱛᱟᱞᱮ ᱵᱮᱱ᱾ ᱵᱟᱞᱮ ᱢᱚᱱᱮ ᱨᱮ᱾ ᱵᱟᱞᱮ ᱢᱚᱱᱮ ᱨᱮ᱾ ᱫᱤᱞ ᱫᱟᱲᱮ ᱫᱚ᱾ ᱫᱤᱞ ᱫᱟᱲᱮ ᱫᱚ᱾ ᱫᱮᱱ ᱥᱮ ᱪᱟᱞ ᱟᱞᱮ ᱵᱮᱱ᱾ ᱫᱮᱱ ᱥᱮ ᱪᱟᱞ ᱟᱞᱮ ᱵᱮᱱ᱾ ᱢᱟᱹᱱᱢᱤ ᱡᱤᱣᱤ᱾ ᱢᱟᱹᱱᱢᱤ ᱡᱤᱣᱤ᱾ ᱱᱚᱣᱟ ᱯᱩᱨᱤ ᱨᱮ᱾ ᱱᱚᱣᱟ ᱯᱩᱨᱤ ᱨᱮ᱾ ᱟᱵᱮᱱ ᱜᱮᱵᱮᱱ᱾ ᱟᱵᱮᱱ ᱜᱮᱵᱮᱱ᱾ ᱥᱤᱨᱡᱟᱹᱣ ᱟᱠᱟᱫᱟ᱾ ᱥᱤᱨᱡᱟᱹᱣ ᱟᱠᱟᱫᱟ᱾ ᱠᱷᱮᱨᱣᱟᱞ ᱡᱟᱹᱛ ᱦᱚᱸ᱾ ᱠᱷᱮᱨᱣᱟᱞ ᱡᱟᱹᱛ ᱦᱚᱸ᱾ ᱡᱟᱦᱮᱨ ᱜᱟᱲ ᱨᱮ᱾ ᱡᱟᱦᱮᱨ ᱜᱟᱲ ᱨᱮ᱾ ᱟᱵᱮᱱ ᱜᱮᱵᱮᱱ᱾ ᱟᱵᱮᱱ ᱜᱮᱵᱮᱱ᱾ ᱩᱢᱩᱞ ᱟᱠᱟᱫᱟ᱾ ᱩᱢᱩᱞ ᱟᱠᱟᱫᱟ᱾ ᱚᱱᱟ ᱜᱟᱲ ᱨᱮᱱ᱾ ᱚᱱᱟ ᱜᱟᱲ ᱨᱮᱱ᱾ ᱞᱮᱱᱛᱮ ᱟᱞᱮ᱾ ᱞᱮᱱᱛᱮ ᱟᱞᱮ᱾ ᱦᱚᱨ ᱞᱮ ᱠᱚᱭ ᱡᱚᱝᱟᱜ ᱠᱟᱱᱟ᱾ ᱦᱚᱨ ᱛᱮᱞᱮ ᱠᱚᱭ ᱡᱚᱝᱟᱜ ᱠᱟᱱᱟ᱾ ᱟᱵᱮᱱ ᱩᱫᱩᱜ᱾ ᱟᱵᱮᱱ ᱩᱫᱩᱜ᱾ ᱡᱤᱭᱚᱱ ᱦᱚᱨ ᱛᱮ᱾ ᱡᱤᱭᱚᱱ ᱦᱚᱨ ᱛᱮ᱾ ᱟᱵᱮᱱ ᱜᱮᱪᱚᱞᱮ᱾ ᱟᱵᱮᱱ ᱜᱮᱪᱚᱞᱮ᱾ ᱯᱟᱸᱡᱟ ᱤᱫᱤ ᱠᱟᱱᱟ᱾ ᱯᱟᱸᱡᱟ ᱤᱫᱤ ᱠᱟᱱᱟ᱾ ᱵᱩᱫᱽᱫᱷᱤ ᱫᱤᱥᱟᱹ᱾ ᱵᱩᱫᱽᱫᱷᱤ ᱫᱤᱥᱟᱹ᱾ ᱩᱫᱩᱜ ᱟᱞᱮ ᱵᱮᱱ᱾ ᱩᱫᱩᱜ ᱟᱞᱮ ᱵᱮᱱ᱾ ᱡᱟᱹᱛᱤ ᱫᱷᱚᱨᱚᱢ᱾ ᱡᱟᱹᱛᱤ ᱫᱷᱚᱨᱚᱢ᱾ ᱢᱟᱨᱥᱟᱞ ᱛᱟᱞᱮ ᱵᱮᱱ᱾ ᱢᱟᱨᱥᱟᱞ ᱛᱟᱞᱮ ᱵᱮᱱ᱾ ᱡᱟᱹᱛᱤ ᱫᱷᱚᱨᱚᱢ᱾ ᱡᱟᱹᱛᱤ ᱫᱷᱚᱨᱚᱢ᱾ ᱠᱮᱴᱮᱡ ᱛᱟᱞᱮ ᱵᱮᱱ᱾ ᱠᱮᱴᱮᱡ ᱛᱟᱞᱮ ᱵᱮᱱ᱾ ᱡᱤᱣᱤ ᱟᱨ ᱦᱚᱲᱢᱚ᱾ ᱡᱤᱣᱤ ᱟᱨ ᱦᱚᱲᱢᱚ᱾ ᱱᱤᱨᱞᱟᱹᱭ ᱛᱟᱞᱮ ᱵᱮᱱ᱾ ᱱᱤᱨᱞᱟᱹᱭ ᱛᱟᱞᱮ ᱵᱮᱱ᱾ ᱵᱟᱹᱫᱤ ᱵᱟᱹᱨᱤ ᱠᱷᱚᱱ᱾ ᱵᱟᱹᱫᱤ ᱵᱟᱹᱨᱤ ᱠᱷᱚᱱ᱾ ᱪᱮᱛᱟᱱ ᱠᱟᱞᱮ ᱵᱮᱱ᱾ ᱪᱮᱛᱟᱱ ᱠᱟᱞᱮ ᱵᱮᱱ᱾ ᱥᱟᱨᱱᱟ ᱫᱷᱚᱨᱚᱢ᱾ ᱥᱟᱨᱱᱟ ᱫᱷᱚᱨᱚᱢ᱾ ᱡᱤᱛᱠᱟᱹᱨ ᱛᱟᱞᱮ ᱵᱮᱱ᱾ ᱡᱤᱛᱠᱟᱹᱨ ᱛᱟᱞᱮ ᱵᱮᱱ᱾ ᱡᱚᱦᱟᱨ ᱢᱟᱨᱟᱝ ᱵᱩᱨᱩ᱾